ᱦᱟᱣᱲᱟ ᱡᱮᱞᱟ ᱨᱮᱱᱟᱜ ᱥᱟᱸᱛᱨᱟᱜᱟᱪᱷᱤ ᱠᱷᱚᱱ ᱞᱮ ᱦᱮᱡ ᱟᱠᱟᱱᱟ ᱟᱞᱮ ᱫᱚ᱾ ᱟᱨ ᱯᱨᱚᱛᱷᱚᱢ ᱫᱚ ᱴᱟᱭᱜᱟᱨ ᱦᱤᱞ ᱥᱮᱛᱟᱜ ᱨᱮᱞᱮ ᱪᱟᱞᱟᱣ ᱞᱮᱱᱟ᱾ ᱚᱸᱰᱮ ᱠᱷᱚᱱᱟᱜ ᱞᱮ ᱧᱮᱞ ᱟᱹᱜᱩ ᱠᱮᱫᱟ, ᱟᱨ ᱡᱟᱦᱟᱸ ᱵᱮᱲᱟᱭ ᱨᱟᱠᱟᱵ ᱫᱚ, ᱚᱱᱟ ᱠᱟᱧᱪᱚᱱᱡᱚᱝᱜᱷᱟ ᱴᱷᱮᱱ, ᱚᱱᱟ ᱞᱮ ᱧᱮᱞ ᱟᱹᱜᱩ ᱠᱮᱫᱟ᱾ ᱱᱤᱛᱚᱜ ᱫᱚᱞᱮ ᱦᱮᱡ ᱟᱠᱟᱱᱟ, ᱱᱚᱜᱼᱚᱭ ᱛᱤᱱᱟᱹᱜ ᱵᱟᱡᱟᱜ ᱠᱟᱱᱟ ᱱᱤᱛᱚᱜ? ᱯᱨᱟᱭ 1:30, 12:30, 1:30 ᱫᱚ ᱵᱟᱝ, 12:30 ᱵᱟᱡᱟᱜ ᱠᱟᱱᱟ᱾ ᱟᱞᱮ ᱞᱮ ᱦᱮᱡ ᱟᱠᱟᱱᱟ ᱪᱟ ᱵᱟᱜᱟᱱ ᱱᱚᱰᱮ᱾ ᱪᱟ ᱵᱟᱜᱟᱱ ᱨᱮ ᱱᱚᱜᱼᱚᱭ ᱧᱮᱞ ᱛᱟᱵᱚᱱ ᱯᱮ, ᱛᱤᱱ ᱢᱟᱨᱟᱝ ᱵᱟᱜᱟᱱ, ᱛᱟᱭᱚᱢ ᱥᱮᱫ ᱦᱚᱸ ᱵᱤᱪ ᱢᱮᱱᱟᱜᱼᱟ, ᱧᱮᱞ ᱫᱟᱲᱮᱭᱟᱜᱼᱟ ᱯᱮ᱾ ᱟᱨ ᱪᱚᱞᱚ ᱛᱟᱦᱞᱮ ᱤᱱᱟᱹᱜ ᱜᱮ, ᱧᱮᱞ ᱛᱟᱵᱚᱱ ᱯᱮ, ᱟᱜᱮ ᱞᱮ ᱨᱟᱹᱥᱠᱟᱹ ᱞᱮᱜᱮ, ᱟᱯᱮ ᱦᱚᱸ ᱨᱟᱹᱥᱠᱟᱹ ᱞᱟᱹᱜᱤᱫ ᱯᱮ᱾ ᱡᱟᱦᱟᱸ ᱯᱮ ᱧᱮᱞᱮᱫ ᱛᱟᱵᱚᱱᱟ, ᱚᱱᱟ ᱠᱚ ᱠᱤᱱᱛᱩ ᱪᱟ ᱵᱟᱜᱟᱱ ᱥᱩᱨ ᱠᱷᱚᱱ ᱵᱟᱝᱞᱮ ᱩᱫᱩᱜ ᱫᱟᱲᱮᱭᱟᱯᱮ ᱠᱷᱟᱹᱛᱤᱨ ᱛᱮ ᱵᱟᱝ ᱴᱷᱟᱹᱣᱠᱟᱹᱜ ᱠᱟᱱᱟ᱾ ᱱᱚᱣᱟ ᱡᱮᱢᱚᱱ ᱥᱩᱨ ᱠᱷᱚᱱ ᱞᱮ ᱮᱢᱱᱤ ᱫᱟᱨᱮ ᱫᱚ ᱵᱟᱝ ᱠᱟᱱᱟ, ᱚᱱᱟ ᱠᱚᱫᱚ ᱡᱚᱛᱚ ᱪᱟ ᱜᱮ ᱠᱟᱱᱟ᱾ ᱡᱚᱛᱚ ᱪᱟ ᱜᱮ ᱠᱟᱱᱟ᱾ ᱪᱟ ᱜᱮ ᱠᱟᱱᱟ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ, ᱛᱟᱦᱞᱮ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱠᱟᱧᱪᱚᱱᱡᱚᱝᱜᱷᱟ ᱯᱟᱨᱚᱢ ᱠᱟᱛᱮ ᱦᱳᱴᱮᱞ ᱞᱮ ᱦᱮᱡ ᱮᱱᱟ᱾ ᱦᱳᱴᱮᱞ ᱠᱷᱚᱱ ᱯᱷᱨᱮᱥ ᱵᱟᱲᱟ ᱠᱟᱛᱮ ᱱᱤᱛᱚᱜ ᱫᱚ ᱴᱤ ᱜᱟᱨᱰᱮᱱ ᱞᱮ ᱪᱟᱞᱟᱜ ᱠᱟᱱᱟ᱾ ᱱᱚᱜᱼᱚᱭ ᱞᱮ ᱩᱰᱩᱠ ᱠᱟᱱᱟ, ᱦᱚᱨ ᱨᱮ ᱢᱮᱱᱟᱜ ᱞᱮᱭᱟ᱾ ᱱᱚᱜᱼᱚᱭ ᱱᱚᱣᱟ ᱫᱚ ᱴᱤ ᱜᱟᱨᱰᱮᱱ ᱧᱮᱞ ᱦᱩᱭᱩᱜᱼᱟ, ᱪᱮᱫ ᱞᱮᱠᱟ ᱠᱚ ᱥᱟᱡᱟᱣ ᱥᱟᱯᱲᱟᱣ ᱠᱟᱫᱟ, ᱚᱱᱟ ᱠᱚ ᱵᱚᱱ ᱧᱮᱞ ᱞᱮᱜᱮ᱾ ᱱᱤᱛᱚᱜ ᱫᱚ ᱴᱤ ᱜᱟᱨᱰᱮᱱ ᱤᱧ ᱤᱫᱤ ᱯᱮᱭᱟ᱾ ᱛᱟᱦᱞᱮ ᱴᱤ ᱜᱟᱨᱰᱮᱱ ᱵᱚᱱ ᱪᱟᱞᱟᱣ ᱞᱮᱱ ᱜᱮ᱾ ᱪᱟ ᱵᱟᱜᱟᱱ ᱞᱮ ᱦᱮᱡ ᱟᱠᱟᱱᱟ᱾ ᱱᱚᱜᱼᱚᱭ ᱪᱟ ᱵᱟᱜᱟᱱ ᱧᱮᱞ ᱛᱟᱵᱚᱱ ᱯᱮ ᱥᱟᱱᱟᱢ ᱦᱚᱲ, ᱪᱮᱫ ᱞᱮᱠᱟ ᱧᱮᱞᱚᱜ ᱠᱟᱱᱟ᱾ ফোনটা স্লিপ করবে। আরে মোনার উঠেছে। আমি তুলবো না। তোর মামা তুলেছে। ᱧᱮᱞ ᱢᱮ ᱴᱤ ᱜᱟᱨᱰᱮᱱ᱾ ᱮᱴᱟᱜ ᱢᱮᱞᱟᱱ ᱴᱤ ᱜᱟᱨᱰᱮᱱ ᱤᱧ ᱤᱫᱤ ᱯᱮᱭᱟ ᱦᱟᱸᱜ᱾ ᱱᱚᱝᱠᱟ ᱠᱷᱮᱛᱨᱮ ᱠᱷᱮᱛᱨᱮ ᱵᱟᱹᱱᱩᱜᱼᱟ᱾ ᱴᱤ ᱜᱟᱨᱰᱮᱱ᱾ ᱴᱤ ᱜᱟᱨᱰᱮᱱ ᱱᱚᱰᱮ, ᱴᱤ ᱜᱟᱨᱰᱮᱱ ᱱᱚᱰᱮ᱾ ᱪᱮᱫ ᱦᱚᱸ ᱵᱟᱝ, ᱴᱤ ᱜᱟᱨᱰᱮᱱ᱾ ᱱᱚᱣᱟ ᱫᱚ ᱪᱮᱫ ᱦᱚᱸ ᱵᱟᱝ᱾ ᱪᱮᱛᱟᱱ ᱨᱮᱜᱮ ᱡᱟᱦᱟᱸ ᱚᱱᱟ ᱚᱲᱟᱜ ᱠᱚ ᱢᱮᱱᱟᱜ ᱟᱠᱟᱫᱟ, ᱚᱱᱟ ᱫᱚ ᱯᱩᱸᱰ ᱜᱮ ᱧᱮᱞᱚᱜ ᱠᱟᱱᱟ᱾ রেডি বলবে নি কোনোদিন। যিশু কোনোদিন রেডি বলবে নি। ᱪᱟ ᱵᱟᱜᱟᱱ ᱛᱮ ᱮᱥᱮᱫ ᱢᱮᱱᱟᱜ ᱟᱠᱟᱫᱟ᱾ ᱧᱮᱞ ᱛᱟᱵᱚᱱ ᱯᱮ ᱪᱚᱞᱚ᱾ ᱯᱷᱳᱴᱳᱧ ᱮᱢᱟ ᱠᱟᱱᱟ᱾ কেমন হলো? ভালো আছে, যাও, খুলে দিয়ে আসো। দেখি, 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 দেখি। আরে, ওপাশে তো পিসিরা চলে আসবে, একদিকে। চলো, হয়ে গেছে এখান থেকে এসে। না ভেজে। ᱪᱤᱠᱟᱹᱢ ᱤᱭᱟᱹ ᱢᱟ, ᱤᱭᱟᱹ ᱜᱮ᱾ ᱤᱫᱤᱭ ᱢᱮ᱾ ᱢᱤᱫ ᱥᱟᱛ ᱠᱚ ᱤᱭᱟᱹᱭᱟ᱾ আসো না, চা পাতা তুলবে, তো দাদার এখানে ফাঁকা হয়ে যাবে। ᱱᱚᱣᱟᱴᱟᱜ ᱪᱚᱥᱢᱟ ᱦᱚᱨᱚᱜ᱾ ᱦᱳᱭ, ᱱᱚᱰᱮ ᱫᱟᱨᱡᱤᱞᱤᱝ ᱨᱮᱱᱟᱜ ᱪᱟ ᱵᱟᱜᱟᱱ᱾ ᱪᱟ ᱵᱟᱜᱟᱱ ᱨᱮ ᱱᱚᱰᱮ ᱦᱮᱡ ᱠᱟᱛᱮ ᱱᱚᱣᱟ ᱰᱨᱮᱥ ᱦᱚᱸ ᱧᱟᱢᱚᱜ ᱠᱟᱱᱟ᱾ ᱰᱨᱮᱥ ᱠᱟᱛᱮ ᱱᱚᱜᱼᱚᱭ ᱪᱟ ᱵᱟᱜᱟᱱ ᱞᱮ ᱧᱮᱞᱮᱜᱼᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱜᱟᱛᱮ ᱠᱚᱠᱚ ᱦᱮᱡ ᱟᱠᱟᱱᱟ, ᱱᱩᱠᱩ ᱡᱷᱚᱛᱚ ᱠᱚ ᱰᱨᱮᱥ ᱟᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱯᱮ ᱦᱚᱸ ᱦᱤᱡᱩᱜ ᱛᱟᱵᱚᱱ ᱯᱮ ᱱᱚᱰᱮ ᱫᱟᱨᱡᱤᱞᱤᱝ, ᱟᱨ ᱱᱚᱣᱟ ᱪᱟ ᱵᱟᱜᱟᱱ ᱨᱮᱱᱟᱜ ᱨᱟᱹᱥᱠᱟᱹ ᱫᱚ ᱤᱱᱡᱚᱭ ᱤᱫᱤ ᱛᱟᱵᱚᱱ ᱯᱮ᱾ ᱟᱨ ᱟᱹᱰᱤ ᱱᱟᱯᱟᱭ ᱯᱮ ᱵᱩᱡᱷᱟᱹᱣᱟ, ᱵᱮᱥ ᱯᱮ ᱵᱩᱡᱷᱟᱹᱣᱟ, ᱟᱵᱚᱦᱟᱣᱟ ᱦᱚᱸ ᱟᱹᱰᱤ ᱵᱮᱥ ᱢᱮᱱᱟᱜᱼᱟ ᱛᱮᱦᱮᱧ᱾ ᱦᱮᱸ, ᱟᱨ ᱱᱚᱜᱼᱚ ᱱᱚᱝᱠᱟᱱ ᱴᱟᱭᱤᱢ ᱨᱮᱜᱮ ᱦᱤᱡᱩᱜ ᱯᱮ, ᱡᱟᱦᱟᱸ ᱫᱚ ᱱᱚᱣᱟ ᱢᱮ ᱥᱮᱫ ᱯᱮ ᱦᱮᱡ ᱞᱮᱱᱠᱷᱟᱱ ᱟᱹᱰᱤ ᱵᱷᱟᱜᱮ ᱵᱩᱡᱷᱟᱹᱜᱼᱟ, ᱠᱟᱨᱚᱱ ᱡᱟᱹᱯᱩᱫ ᱫᱤᱱ ᱫᱚ ᱫᱟᱨᱡᱤᱞᱤᱝ ᱫᱚ ᱵᱟᱝ ᱴᱷᱤᱠᱟ᱾ ᱟᱨ ᱱᱤᱛᱚᱜ ᱱᱚᱜᱼᱚᱭ ᱱᱤᱭᱟᱹ ᱜᱚᱨᱚᱢ ᱫᱤᱱ ᱜᱮ ᱵᱷᱟᱜᱮᱭᱟ, ᱠᱟᱨᱚᱱ ᱱᱚᱨᱢᱟᱞ ᱟᱵᱚᱦᱟᱣᱟ ᱛᱟᱦᱮᱱᱟ, ᱠᱟᱹᱴᱤᱡ ᱨᱟᱵᱟᱝ ᱵᱩᱡᱷᱟᱹᱜᱼᱟ ᱟᱹᱭᱩᱵ ᱵᱮᱲᱟ, ᱢᱮᱱᱠᱷᱟᱱ ᱥᱤᱧ ᱵᱮᱲᱟ ᱫᱚ ᱚᱱᱠᱟ ᱫᱚ ᱨᱟᱵᱟᱝ ᱫᱚ ᱵᱟᱝ ᱵᱩᱡᱷᱟᱹᱜ ᱠᱟᱱᱟ, ᱮᱠᱫᱚᱢ ᱱᱚᱨᱢᱟᱞ ᱴᱮᱢᱯᱟᱨᱮᱪᱟᱨ, ᱠᱳᱱᱳ ᱚᱥᱩᱵᱤᱫᱷᱟ ᱜᱮ ᱵᱟᱝ ᱦᱩᱭᱩᱜᱼᱟ ᱦᱮᱡ ᱞᱮᱱᱠᱷᱟᱱ ᱯᱮ ᱱᱚᱰᱮ᱾ ᱚᱱᱟᱜᱤᱧ ᱞᱟᱹᱭ ᱟᱯᱮ ᱠᱟᱱᱟ, ᱦᱤᱡᱩᱜ ᱛᱟᱵᱚᱱ ᱯᱮ ᱟᱨ ᱨᱟᱹᱥᱠᱟᱹ ᱤᱫᱤ ᱛᱟᱵᱚᱱ ᱯᱮ᱾ ᱟᱨ ᱦᱟᱸᱜ ᱠᱚᱭᱚᱜ ᱯᱮ ᱱᱚᱛᱮ ᱪᱮᱫ ᱞᱮᱠᱟ ᱧᱮᱞᱚᱜ ᱠᱟᱱᱟ, ᱛᱤᱱᱟᱹᱜ ᱱᱟᱯᱟᱭ, ᱦᱟᱸᱜ ᱦᱟᱱᱮ ᱛᱤᱱᱟᱹᱜ ᱱᱟᱯᱟᱭ ᱧᱮᱞᱚᱜ ᱠᱟᱱᱟ᱾ ᱚᱱᱠᱟᱛᱮ ᱮᱠᱫᱚᱢ ᱯᱩᱨᱟᱹ ᱡᱮᱱᱚ ᱫᱟᱨᱮ ᱪᱮᱫ ᱞᱮᱠᱟ ᱪᱟ ᱵᱟᱜᱟᱱ ᱠᱚ ᱨᱚᱦᱚᱭ ᱠᱟᱫᱟ, ᱚᱱᱠᱟ ᱜᱮ ᱟᱵᱚ ᱫᱤᱥᱚᱢ ᱥᱮᱫ ᱦᱩᱲᱩ ᱠᱚ ᱨᱚᱦᱚᱭᱟ᱾ ᱚᱱᱠᱟ ᱜᱮ ᱱᱚᱝᱠᱟ ᱵᱟᱜᱟᱱ ᱢᱮᱱᱟᱜᱼᱟ᱾ ᱦᱩᱲᱩ ᱪᱟᱥ ᱞᱮᱠᱟ ᱪᱟ ᱠᱚ ᱵᱟᱜᱟᱱ ᱟᱠᱟᱫᱟ᱾ ᱱᱩᱠᱩ ᱫᱚ ᱪᱟ ᱜᱮᱛᱟ ᱠᱚ, ᱱᱩᱠᱩᱣᱟᱜ ᱫᱚ ᱪᱟᱥ᱾ ᱟᱵᱚ ᱡᱮᱢᱚᱱ ᱦᱩᱲᱩ ᱵᱚᱱ ᱪᱟᱥᱟ, ᱱᱩᱠᱩ ᱫᱚ ᱠᱚ ᱪᱟᱥ ᱠᱟᱫᱟ ᱪᱟ᱾ ᱚᱱᱠᱟ ᱜᱮ ᱜᱚᱴᱟ ᱫᱷᱟᱨᱮ ᱫᱷᱟᱨᱮ ᱛᱮ ᱪᱟ ᱵᱟᱜᱟᱱ᱾ ᱦᱤᱡᱩᱜ ᱛᱟᱵᱚᱱ ᱯᱮ ᱛᱟᱦᱞᱮ᱾ ᱱᱚᱜᱼᱚᱭ ᱞᱮ ᱧᱩᱭᱫᱟ ᱪᱟ᱾ ᱫᱟᱬᱟᱱ ᱫᱟᱬᱟᱱ ᱛᱮ ᱪᱟ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱟᱨ ᱱᱚᱜᱼᱚᱭ ᱡᱚᱛᱚ ᱦᱚᱲ ᱛᱮᱞᱮ ᱤᱭᱟᱹᱭᱫᱟ, ᱪᱟ ᱞᱮ ᱦᱮᱴᱮᱡ ᱮᱫᱟ, ᱦᱮᱴᱮᱡ ᱮᱫᱟᱞᱮ ᱪᱟ ᱥᱟᱠᱟᱢ ᱱᱚᱜᱼᱚᱭ᱾ ᱟᱨ ᱫᱟᱨᱡᱤᱞᱤᱝ ᱞᱮ ᱦᱮᱡ ᱟᱠᱟᱱᱟ, ᱫᱟᱨᱡᱤᱞᱤᱝ ᱞᱮ ᱦᱮᱡ ᱟᱠᱟᱱᱟ᱾ ᱟᱨ ᱟᱯᱮ ᱦᱚᱸ ᱦᱤᱡᱩᱜ ᱛᱟᱵᱚᱱ ᱯᱮ, ᱟᱨ ᱡᱚᱛᱚ ᱦᱚᱲ ᱤᱱᱡᱚᱭ ᱤᱫᱤ ᱛᱟᱵᱚᱱ ᱯᱮ ᱱᱚᱰᱮ ᱦᱮᱡ ᱠᱟᱛᱮ᱾ ᱥᱟᱱᱟᱢ ᱦᱚᱲ ᱜᱮ ᱞᱟᱹᱜᱤᱫ ᱜᱮ ᱱᱚᱣᱟ ᱫᱚ᱾ ᱟᱨ ᱦᱤᱡᱩᱜ ᱛᱟᱵᱚᱱ ᱯᱮ ᱱᱚᱝᱠᱟ᱾ ᱟᱨ ᱱᱩᱭ ᱛᱟᱞᱮ ᱟᱞᱮᱭᱤᱡ ᱜᱚᱲᱚᱢ ᱠᱩᱲᱤ, ᱱᱩᱭ ᱫᱚ᱾ ᱦᱮᱸ, ᱱᱩᱭ ᱜᱚᱲᱚᱢ ᱠᱩᱲᱤ ᱠᱟᱱ ᱛᱟᱞᱮᱭᱟ᱾ ᱱᱩᱭ ᱦᱚᱸ ᱪᱟ ᱥᱟᱠᱟᱢ ᱮ ᱥᱤᱫ ᱮᱫ ᱛᱟᱞᱮᱭᱟ᱾ ᱮᱠᱫᱚᱢ ᱥᱚᱵ ᱥᱚᱢᱚᱭ ᱫᱚᱢᱮ ᱪᱮᱲᱮᱝ ᱪᱮᱲᱮᱝ ᱨᱚᱲᱟᱭ᱾ ᱠᱚᱭᱚᱜ ᱢᱮ, ᱠᱚᱭᱚᱜ ᱢᱮ, ᱠᱮᱢᱨᱟ ᱥᱮᱫ᱾ ᱱᱟᱛᱮ ᱦᱚᱸ, ᱚᱸᱰᱮ ᱠᱚᱭᱚᱜ ᱢᱮ᱾ ᱱᱟᱛᱮ ᱠᱚᱭᱚᱜ ᱢᱮ, ᱱᱟᱛᱮ, ᱱᱟᱛᱮ᱾ ᱱᱟᱛᱮ ᱠᱚᱭᱚᱜ ᱢᱮ᱾ ᱮᱭ, ᱱᱟᱛᱮ᱾ ᱠᱚᱭᱚᱜ ᱠᱚ᱾ ᱵᱟᱝ, ᱱᱟᱛᱮ᱾ ᱯᱮ ᱧᱮᱞᱮᱫ ᱞᱮᱭᱟ ᱥᱟᱱᱟᱢ ᱜᱷᱟᱨᱚᱸᱡᱽ ᱨᱮᱱ ᱜᱮ ᱱᱚᱸᱰᱮ ᱞᱮ ᱦᱮᱡ ᱟᱠᱟᱱᱟ᱾ ᱱᱩᱭ ᱵᱟᱹᱦᱩ ᱠᱟᱱᱟᱭ, ᱱᱩᱭ ᱫᱚ ᱜᱚᱲᱚᱢ ᱠᱩᱲᱤ ᱠᱟᱱᱟᱭ, ᱱᱚᱸᱰᱮ ᱫᱚ ᱤᱧ ᱠᱟᱹᱱᱟᱹᱧ, ᱟᱨ ᱱᱚᱸᱰᱮ ᱫᱚ ᱵᱷᱟᱹᱭᱡᱤ ᱠᱟᱱᱟᱭ, ᱟᱨ ᱱᱚᱸᱰᱮ ᱫᱚ ᱵᱟᱹᱦᱩ ᱠᱟᱱᱟᱭ, ᱱᱩᱭ ᱫᱚ ᱵᱚᱠᱚᱧ ᱠᱩᱲᱤ ᱠᱟᱱᱟᱭ, ᱱᱩᱭ ᱫᱚ ᱜᱟᱛᱮ ᱠᱩᱲᱤ ᱠᱟᱱᱟᱭ, ᱟᱨ ᱩᱱᱤ ᱫᱚ ᱵᱚᱠᱚᱧ ᱠᱩᱲᱤ, ᱠᱩᱲᱤ ᱜᱤᱫᱽᱨᱟᱹ᱾ ᱟᱨ ᱯᱮ ᱧᱮᱞᱮᱫ ᱞᱮᱜᱮ᱾ ᱫᱟᱨᱡᱤᱞᱤᱝ ᱨᱮᱱᱟᱜ ᱪᱟ, 13 ᱱᱚᱢᱵᱚᱨ ᱥᱴᱚᱞ, ᱡᱟᱦᱟᱸ ᱫᱚ ᱱᱚᱰᱮ ᱫᱟᱨᱡᱤᱞᱤᱝ ᱨᱮ ᱪᱟ ᱵᱟᱜᱟᱱ ᱢᱮᱱᱟᱜᱼᱟ, ᱚᱱᱟ ᱥᱩᱨ ᱨᱮ ᱟᱹᱰᱤ ᱵᱮᱥ ᱪᱟ ᱠᱚ, ᱟᱹᱰᱤ ᱵᱮᱥ ᱪᱟ ᱠᱚ ᱵᱮᱱᱟᱣ ᱠᱟᱜᱼᱟ ᱟᱨ ᱟᱹᱰᱤ ᱵᱮᱥ ᱵᱩᱡᱷᱟᱹᱜ ᱠᱟᱱᱟ᱾ ᱮᱠᱫᱚᱢ ᱟᱹᱰᱤ ᱪᱮᱦᱨᱟ᱾ ᱦᱤᱡᱩᱜ ᱯᱮ, 13 ᱱᱚᱢᱵᱚᱨ ᱥᱴᱚᱞ ᱨᱮ ᱪᱟ ᱧᱩ ᱤᱫᱤ ᱯᱮ, ᱛᱟᱦᱞᱮ ᱯᱮ ᱵᱩᱡᱽ ᱫᱟᱲᱮᱭᱟᱜᱼᱟ ᱪᱟ ᱛᱤᱱᱟᱹᱜ ᱱᱟᱯᱟᱭᱟ᱾ ᱟᱹᱰᱤ ᱥᱤᱵᱤᱞ ᱪᱟ ᱠᱚ ᱮᱢ ᱠᱟᱱᱟ᱾ ᱫᱟᱫᱟ, ᱠᱟᱹᱯᱤ ᱜᱮ ᱪᱟᱣᱟᱨ ᱫᱚ ᱱᱚᱰᱮ ᱫᱚ ᱵᱟᱭ ᱧᱟᱢᱚᱜᱼᱟ, ᱱᱚᱣᱟ ᱠᱚᱨᱮ ᱫᱚ ᱵᱮᱠᱟᱨ ᱜᱮ᱾ ᱯᱨᱚᱥᱟᱱᱛ ᱵᱷᱟᱭ᱾ ᱟᱨ ᱱᱚᱣᱟ ᱫᱚ ᱦᱟᱱᱮ ᱠᱟᱥᱢᱤᱨ ᱠᱚᱨᱮ ᱧᱟᱢᱚᱜᱼᱟ, ᱛᱚᱵᱮ ᱠᱟᱥᱢᱤᱨ ᱨᱮ ᱪᱟ ᱠᱤᱱ ᱦᱟᱛᱟᱣ ᱠᱮᱜᱼᱟ᱾ ᱛᱤᱱᱟᱹᱜ ᱯᱮᱠᱮᱴ ᱵᱤᱱ ᱦᱟᱛᱟᱣ ᱠᱮᱜᱼᱟ? ᱵᱟᱨ ᱯᱮᱠᱮᱴ ᱜᱨᱤᱱ ᱴᱤ ᱟᱨ ᱱᱚᱣᱟ ᱣᱤᱛᱷ ᱢᱤᱞᱠ ᱵᱟᱨᱭᱟ ᱞᱤᱧ ᱦᱟᱛᱟᱣ ᱮᱫᱟ᱾ ᱱᱚᱣᱟ ᱫᱚ ᱮᱢᱱᱤ ᱪᱟ? ᱱᱚᱣᱟ ᱫᱚ ᱮᱢᱱᱤ ᱪᱟ, ᱛᱚᱣᱟ ᱥᱟᱞᱟᱜ ᱱᱚᱣᱟ ᱫᱚ᱾ ᱚ, ᱟᱨ ᱜᱨᱤᱱ ᱴᱤ᱾ ᱦᱳᱭ, ᱧᱩ ᱠᱮᱫ ᱫᱚᱵᱤᱱ ᱪᱟ, ᱪᱮᱫ ᱞᱮᱠᱟ ᱵᱤᱱ ᱵᱩᱡᱽ ᱠᱮᱫᱟ? ᱟᱹᱰᱤ ᱵᱮᱥ᱾ ᱟᱹᱰᱤ ᱵᱮᱥ ᱵᱟᱝ? ᱦᱮᱸ, ᱫᱟᱨᱡᱤᱞᱤᱝ ᱨᱮᱱᱟᱜ ᱫᱚ ᱫᱟᱨᱡᱤᱞᱤᱝ ᱞᱮᱠᱟ ᱜᱮ ᱵᱩᱡᱷᱟᱹᱜ ᱠᱟᱱᱟ᱾ ᱵᱩᱡᱷᱟᱹᱜ ᱠᱟᱱᱟ ᱵᱟᱝ? ᱢᱟᱱᱮ ᱟᱹᱰᱤ ᱱᱟᱯᱟᱭ ᱠᱚ ᱵᱩᱡᱽ ᱠᱮᱫᱟ ᱪᱟ ᱧᱩ᱾ ᱩᱱᱠᱤᱱ ᱠᱚ ᱜᱚᱰ ᱠᱤᱱᱟ᱾ ᱟᱨ ᱱᱩᱠᱩ ᱫᱚ ᱞᱟᱛᱟᱨ ᱥᱮᱫ᱾ ᱫᱚᱢᱮ ᱢᱚᱡᱟ ᱦᱩᱭᱱᱟ, ᱫᱚᱢᱮ ᱵᱷᱟᱜᱮ᱾ ᱵᱟᱝ, ᱪᱟ ᱧᱩ ᱠᱟᱛᱮ ᱪᱮᱫ ᱞᱮᱠᱟᱢ ᱵᱩᱡᱽ ᱠᱮᱫᱟ ᱴᱮᱥᱴ? ᱮᱠᱫᱚᱢ ᱯᱷᱟᱭᱤᱱ᱾ ᱮᱠᱫᱚᱢ ᱟᱵᱚ ᱠᱟᱛᱷᱟ ᱛᱮ ᱪᱮᱫ ᱠᱚ ᱢᱮᱛᱟᱜ ᱠᱟᱱᱟ, ᱟᱹᱰᱤ ᱵᱮᱥ᱾ ᱟᱹᱰᱤ ᱵᱮᱥ᱾ ᱦᱮᱸ᱾ ᱪᱟ ᱠᱚ ᱧᱩ ᱠᱮᱫ ᱛᱟᱞᱮᱭᱟ, ᱱᱚᱜᱼᱚᱭ ᱪᱟ, ᱱᱚᱣᱟ ᱫᱚ 13 ᱱᱚᱢᱵᱚᱨ ᱠᱟᱱᱟ᱾ ᱦᱳᱭ, ᱱᱤᱱᱟᱹᱜ ᱱᱚᱢᱵᱚᱨ ᱨᱮ ᱪᱟ ᱯᱮ ᱧᱩ ᱫᱟᱲᱮᱭᱟᱜᱼᱟ᱾ ᱱᱚᱸᱰᱮ ᱫᱚᱢᱮ ᱵᱮᱥ ᱢᱮᱱᱟᱜᱼᱟ ᱪᱟ, ᱟᱹᱰᱤ ᱵᱷᱟᱜᱮ ᱵᱩᱡᱷᱟᱹᱜᱼᱟ᱾ ᱦᱳᱭ, आप नहीं कम कर रहे हैं, आप। अरे, चार चार ठो लिया, फिर भी नहीं कम। ᱞᱟᱹᱭ ᱢᱮ, ᱪᱟ ᱪᱮᱫ ᱞᱮᱠᱟᱢ ᱵᱩᱡᱽ ᱠᱮᱫᱟ? ᱟᱹᱰᱤ ᱪᱮᱦᱨᱟ, ᱟᱹᱰᱤ ᱪᱮᱦᱨᱟᱧ ᱧᱩ ᱠᱮᱫᱟ, ᱟᱹᱰᱤ ᱪᱮᱦᱨᱟ ᱵᱩᱡᱷᱟᱹᱣ ᱮᱱᱟ᱾ ᱟᱹᱰᱤ ᱪᱮᱦᱨᱟ ᱵᱩᱡᱷᱟᱹᱣ ᱮᱱᱟ? ᱟᱹᱰᱤ ᱪᱮᱦᱨᱟ, ᱦᱮᱸ, ᱵᱷᱟᱜᱮ ᱵᱩᱡᱷᱟᱹᱣ ᱮᱱᱟ᱾ ᱚᱱᱟ ᱛᱮ ᱯᱩᱱ ᱯᱮᱠᱮᱴ ᱤᱧ ᱦᱟᱛᱟᱣ ᱠᱤᱫᱟᱹᱧ᱾ ᱯᱩᱱ ᱯᱮᱠᱮᱴ? ᱪᱤᱠᱟᱹᱭᱟᱢ ᱯᱩᱱ ᱯᱮᱠᱮᱴ? ᱪᱟᱧ ᱧᱩᱭᱟ᱾ ᱚ, ᱵᱟᱯ ᱨᱮ ᱵᱟᱯ᱾ ᱚᱱᱟ ᱠᱷᱟᱹᱛᱤᱨ ᱛᱮ᱾ ᱪᱟ ᱯᱮ ᱦᱟᱛᱟᱣ ᱠᱮᱫᱟ ᱟᱯᱮ? आपका गाड़ी किधर है? ᱮᱭ, ᱪᱟ ᱯᱮ ᱦᱟᱛᱟᱣ ᱠᱮᱫᱟ? बैठिए गाड़ी में। ᱛᱤᱱᱟᱹᱜ ᱪᱟ ᱯᱮ ᱦᱟᱛᱟᱣ ᱠᱮᱫᱟ? ᱦᱟᱛᱟᱣ ᱠᱮᱫᱟᱞᱮ 500 ᱴᱟᱠᱟ ᱨᱮᱱᱟᱜ᱾ ᱯᱟᱸᱪ ᱯᱮᱠᱮᱴ? 500᱾ ᱚᱠᱟ ᱠᱷᱚᱱ ᱯᱮ ᱦᱟᱛᱟᱣ ᱠᱮᱫᱟ? 13 ᱱᱚᱢᱵᱚᱨ? रूम साफ हुआ ना? 12 ᱱᱚᱢᱵᱚᱨ᱾ 12 ᱱᱚᱢᱵᱚᱨ? ᱟᱞᱮ ᱫᱚ 13 ᱱᱚᱢᱵᱚᱨ ᱞᱮ ᱦᱟᱛᱟᱣ ᱠᱮᱫᱟ, ᱚᱸᱰᱮᱱᱟᱜ ᱪᱟ ᱞᱮ ᱧᱩ ᱠᱮᱫᱟ ᱛᱚ, ᱟᱹᱰᱤ ᱵᱮᱥ ᱞᱮ ᱵᱩᱡᱷᱟᱹᱣ ᱠᱮᱫᱟ᱾ ᱟᱞᱮ ᱦᱚᱸ ᱱᱚᱰᱮ ᱧᱩ ᱠᱟᱛᱮ ᱞᱮ ᱧᱮᱞ ᱠᱮᱫᱟ, ᱟᱹᱰᱤ ᱵᱮᱥ ᱜᱮ ᱵᱩᱡᱷᱟᱹᱜ ᱠᱟᱱᱟ᱾ ᱟᱯᱮ ᱫᱚ 12 ᱱᱚᱢᱵᱚᱨ ᱯᱮ ᱧᱩ ᱠᱮᱫᱟ? 12 ᱱᱚᱢᱵᱚᱨ᱾ ᱚ, ᱟᱯᱮ ᱫᱚ ᱛᱟᱦᱞᱮ 12 ᱱᱚᱢᱵᱚᱨ ᱟᱨ ᱟᱞᱮ ᱫᱚ 13 ᱱᱚᱢᱵᱚᱨ᱾ ᱟᱯᱮ ᱫᱚ 13 ᱱᱚᱢᱵᱚᱨ, ᱟᱞᱮ ᱫᱚ 12 number. What a combination! ᱱᱚᱣᱟ ᱫᱚ ᱫᱟᱨᱡᱤᱞᱤᱝ ᱨᱮᱱᱟᱜ ᱡᱩ ᱠᱟᱱᱟ᱾ ᱫᱟᱨᱡᱤᱞᱤᱝ ᱨᱮᱱᱟᱜ ᱡᱩ ᱠᱟᱱᱟ᱾ ᱵᱷᱤᱛᱨᱤ ᱟᱹᱣᱨᱤ ᱵᱚᱞᱚᱱ ᱦᱩᱭᱩᱜᱼᱟ, ᱵᱟᱦᱨᱮ ᱨᱮᱜᱮ ᱢᱮᱱᱟᱜ ᱞᱮᱭᱟ᱾ 100 ᱴᱟᱠᱟ ᱠᱟᱛᱮ ᱴᱤᱠᱤᱴ ᱠᱟᱱᱟ᱾ ᱱᱚᱜᱼᱚᱭ ᱴᱤᱠᱤᱴ ᱨᱮᱠᱚ ᱞᱟᱭᱤᱱ ᱠᱟᱜᱼᱟ᱾ ᱟᱨ ᱱᱚᱣᱟ ᱫᱚ ᱵᱚᱞᱚᱱ ᱨᱮᱱᱟᱜ ᱜᱮᱴ ᱠᱟᱱᱟ᱾